ᱫᱷᱟᱹᱨᱛᱤ ᱨᱮ ᱢᱟᱹᱱᱢᱤ ᱡᱤᱭᱚᱱ ᱡᱚᱱᱚᱢ ᱥᱟᱶᱛᱮ ᱪᱟᱸᱫᱚ ᱞᱤᱠᱷᱚᱱ᱾ ᱱᱚᱣᱟ ᱠᱟᱹᱦᱱᱤ ᱫᱚ ᱟᱵᱚᱣᱟᱜ ᱥᱟᱶᱛᱟ ᱞᱮᱠᱟᱛᱮ ᱫᱷᱟᱹᱭ ᱟᱭᱳᱣᱟᱜ ᱠᱟᱛᱷᱟ ᱤᱫᱤ ᱠᱟᱛᱮ ᱡᱚᱲᱟᱣ ᱡᱚᱯᱲᱟᱣ ᱦᱩᱭ ᱟᱠᱟᱱᱟ᱾ ᱱᱚᱣᱟ ᱫᱚ ᱟᱹᱰᱤ ᱥᱮᱫᱟᱭ ᱨᱮᱭᱟᱜ ᱠᱟᱛᱷᱟ ᱠᱟᱱᱟ᱾ ᱢᱤᱫᱴᱟᱝ ᱨᱟᱡᱟ ᱨᱮᱱ ᱢᱤᱫ ᱠᱚᱲᱟ ᱜᱤᱫᱽᱨᱟᱹᱭ ᱦᱩᱭ ᱞᱮᱱ ᱛᱟᱭᱟᱭ᱾ ᱩᱱᱨᱮ ᱫᱷᱟᱹᱭ ᱟᱭᱳ ᱠᱚ ᱟᱹᱜᱩ ᱠᱮᱫᱮᱭᱟ᱾ ᱩᱱᱤ ᱫᱷᱟᱹᱭ ᱟᱭᱳ ᱫᱚ ᱡᱟᱱᱟᱢ ᱪᱷᱩᱣᱟᱹᱛ ᱨᱮᱭᱟᱜ ᱠᱟᱹᱢᱤ ᱠᱚᱭ ᱥᱟᱹᱛ ᱠᱟᱛᱮ ᱚᱲᱟᱜ ᱛᱮᱭ ᱨᱩᱣᱟᱹᱲ ᱮᱱᱟᱭ᱾ ᱚᱲᱟᱜ ᱨᱩᱣᱟᱹᱲᱚᱜ ᱚᱠᱛᱚ ᱨᱮ ᱧᱤᱫᱟᱹᱭᱮᱱᱟᱭ ᱠᱷᱟᱱ ᱢᱤᱫᱴᱟᱝ ᱫᱟᱨᱮ ᱵᱩᱴᱟᱹ ᱨᱮ ᱩᱱᱤ ᱫᱷᱟᱹᱭ ᱟᱭᱳ ᱫᱚᱭ ᱡᱤᱨᱟᱹᱣ ᱮᱱᱟᱭ᱾ ᱛᱟᱞᱟ ᱧᱤᱫᱟᱹ ᱚᱠᱛᱚ ᱟᱹᱰᱤ ᱞᱮᱠᱟᱱ ᱡᱟᱱᱣᱟᱨ ᱠᱚ, ᱫᱟᱨᱮ ᱠᱚ, ᱵᱤᱧ ᱠᱤᱫᱤᱧ ᱠᱚ ᱟᱨ ᱵᱚᱸᱜᱟ ᱠᱚ ᱠᱚ ᱡᱟᱣᱨᱟᱭᱮᱱᱟ ᱟᱨ ᱠᱚ ᱜᱟᱞᱢᱟᱨᱟᱣ ᱠᱟᱱᱟ᱾ ᱟᱫᱚ ᱠᱚ ᱢᱮᱱ ᱠᱮᱫᱟ, ᱦᱮᱸ ᱠᱟᱛᱷᱟᱱ ᱩᱱᱤ ᱨᱟᱡᱟ ᱨᱮᱱ ᱜᱤᱫᱽᱨᱟᱹ ᱫᱚ ᱚᱠᱚᱭ ᱵᱚ ᱦᱟᱛᱟᱣᱮᱭᱟ? ᱟᱫᱚ ᱩᱱᱨᱮ ᱛᱟᱹᱨᱩᱵ ᱮ ᱢᱮᱱ ᱠᱮᱜᱼᱟᱭ, ᱩᱱᱤ ᱫᱚ ᱤᱧᱤᱧ ᱦᱟᱛᱟᱣ ᱟᱠᱟᱫᱮᱭᱟ᱾ ᱩᱱᱨᱮ ᱟᱫᱚ ᱠᱚ ᱢᱮᱛᱟᱭ ᱠᱟᱱᱟ, ᱛᱤᱥᱮᱢ ᱤᱫᱤᱭᱮᱭᱟ? ᱛᱟᱹᱨᱩᱵ ᱮ ᱢᱮᱱ ᱨᱩᱣᱟᱹᱲ ᱠᱮᱜᱼᱟᱭ, ᱟᱡᱟᱜ ᱡᱟᱦᱟᱸ ᱛᱤᱥᱚᱜ ᱵᱟᱯᱞᱟ ᱦᱩᱭᱩᱜᱼᱟ, ᱤᱱᱟᱹ ᱦᱤᱞᱳᱜ ᱤᱧᱤᱧ ᱤᱫᱤᱭᱮᱭᱟ᱾ ᱱᱤᱭᱟᱹ ᱠᱚ ᱠᱟᱛᱷᱟ ᱜᱟᱞᱢᱟᱨᱟᱣ ᱵᱟᱲᱟ ᱠᱟᱛᱮ ᱠᱚ ᱟᱯᱟᱱ ᱟᱹᱯᱤᱱ ᱮᱱᱟ᱾ ᱧᱤᱫᱟᱹ ᱟᱸᱜᱟᱭᱮᱱᱟ᱾ ᱛᱚᱵᱮ ᱩᱱᱤ ᱫᱷᱟᱹᱭ ᱟᱭᱳ ᱫᱚ ᱚᱸᱰᱮ ᱠᱷᱚᱱ ᱟᱨᱦᱚᱸ ᱨᱟᱡᱟ ᱴᱷᱮᱱᱮ ᱨᱩᱣᱟᱹᱲ ᱮᱱᱟᱭ᱾ ᱨᱟᱡᱟ ᱴᱷᱮᱱ ᱨᱩᱣᱟᱹᱲ ᱥᱮᱱ ᱠᱟᱛᱮ ᱚᱱᱟ ᱠᱟᱛᱷᱟᱭ ᱞᱟᱹᱭ ᱟᱫᱮᱭᱟᱭ᱾ ᱩᱱᱨᱮ ᱨᱟᱡᱟᱭ ᱢᱮᱱ ᱨᱩᱣᱟᱹᱲ ᱠᱮᱜᱼᱟᱭ, ᱚᱱᱟ ᱨᱮᱭᱟᱜ ᱫᱚ ᱟᱞᱚᱢ ᱵᱷᱟᱹᱵᱤᱛᱚᱜᱼᱟ᱾ ᱩᱱᱤ ᱛᱟᱹᱨᱩᱵ ᱫᱚ ᱱᱚᱣᱟ ᱚᱲᱟᱜ ᱛᱮ ᱥᱮᱴᱮᱨ ᱞᱟᱦᱟ ᱨᱮᱜᱮ ᱩᱱᱤ ᱫᱚ ᱵᱷᱤᱸᱫᱟᱹᱲ ᱜᱚᱫ ᱠᱟᱭᱟᱭ᱾ ᱪᱤᱠᱟᱹᱛᱮ ᱩᱱᱤᱭᱟᱜ ᱵᱟᱯᱞᱟ ᱠᱟᱹᱢᱤ ᱨᱟᱹᱯᱩᱫᱚᱜᱼᱟ? ᱦᱮᱸ, ᱟᱹᱰᱤ ᱱᱟᱯᱟᱭᱮᱱᱟ ᱱᱚᱣᱟ ᱠᱟᱛᱷᱟᱢ ᱞᱟᱹᱭ ᱠᱮᱜᱼᱟ᱾ ᱦᱮᱸ ᱢᱟ, ᱟᱢ ᱫᱚ ᱫᱩ ᱨᱩᱣᱟᱹᱲ ᱢᱮ᱾ ᱩᱱᱤ ᱫᱷᱟᱹᱭ ᱟᱭᱳ ᱫᱚ ᱟᱨᱦᱚᱸ ᱨᱟᱡᱟ ᱴᱷᱮᱱ ᱠᱚ ᱠᱷᱚᱱ ᱫᱚ ᱮᱠᱞᱟ ᱜᱮ ᱨᱩᱣᱟᱹᱲ ᱮᱱᱟᱭ᱾ ᱩᱱᱤ ᱫᱚ ᱟᱨᱦᱚᱸ ᱚᱲᱟᱜ ᱨᱩᱣᱟᱹᱲ ᱚᱠᱛᱚ ᱦᱚᱨ ᱨᱮ ᱧᱤᱫᱟᱹ ᱟᱫᱮᱭᱟ᱾ ᱟᱫᱚ ᱱᱤᱭᱟᱹ ᱫᱷᱟᱣ ᱫᱚ ᱛᱟᱞᱟ ᱵᱤᱨ ᱨᱮ ᱢᱤᱫᱴᱟᱝ ᱚᱲᱟᱜ ᱮ ᱧᱟᱢ ᱠᱮᱜᱼᱟᱭ᱾ ᱟᱫᱚ ᱚᱸᱰᱮ ᱵᱟᱥᱟᱭᱮᱱᱟᱭ᱾ ᱚᱱᱟ ᱚᱲᱟᱜ ᱨᱮᱫᱚ ᱢᱤᱫᱴᱟᱝ ᱦᱟᱲᱟᱢ ᱟᱨ ᱢᱤᱫᱴᱟᱝ ᱵᱩᱲᱦᱤ ᱜᱮᱠᱤᱱ ᱛᱟᱦᱮᱸ ᱠᱟᱱᱟ᱾ ᱟᱫᱚ ᱧᱤᱫᱟᱹ ᱫᱟᱠᱟ ᱠᱚ ᱡᱚᱢ ᱵᱟᱲᱟ ᱠᱟᱛᱮ ᱠᱚ ᱜᱟᱞᱢᱟᱨᱟᱣ ᱠᱟᱱᱟ᱾ ᱩᱱᱨᱮ ᱩᱱᱤ ᱫᱷᱟᱹᱭ ᱟᱭᱳ ᱠᱤᱱ ᱠᱩᱞᱤ ᱠᱮᱫᱮᱭᱟ, ᱚᱠᱟᱛᱮᱢ ᱪᱟᱞᱟᱣ ᱞᱮᱱᱟ? ᱫᱷᱟᱹᱭ ᱟᱭᱳ ᱫᱚ ᱨᱟᱹᱦᱟᱜ ᱠᱟᱛᱷᱟᱭ ᱞᱟᱹᱭᱟᱫ ᱠᱤᱱᱟᱭ ᱟᱨ ᱡᱟᱦᱟᱸ ᱠᱟᱛᱷᱟᱭ ᱟᱸᱡᱚᱢ ᱞᱮᱫᱟᱭ ᱵᱤᱨ ᱨᱮᱭᱟᱝ ᱫᱟᱨᱮ ᱵᱩᱴᱟᱹ ᱨᱮ, ᱚᱱᱟ ᱠᱟᱛᱷᱟ ᱦᱚᱸᱭ ᱞᱟᱹᱭ ᱦᱚᱴᱚ ᱞᱟᱜᱟᱱ ᱛᱮ ᱪᱟᱞᱟᱣ ᱞᱮᱱᱟᱭ ᱩᱱᱤ ᱨᱟᱡᱟ ᱴᱷᱮᱱ᱾ ᱩᱱᱤ ᱨᱟᱡᱟᱣᱟᱜ ᱠᱟᱛᱷᱟ ᱦᱚᱸᱭ ᱞᱟᱹᱭᱟᱫ ᱠᱤᱱᱟᱭ᱾ ᱟᱸᱡᱚᱢ ᱠᱟᱛᱮ ᱟᱫᱚ ᱩᱱᱨᱮ ᱠᱤᱱ ᱢᱮᱛᱟ ᱫᱮᱭᱟ, "ᱟᱢ ᱢᱟᱛᱚ ᱜᱤᱫᱽᱨᱟᱹ ᱠᱚ ᱡᱟᱱᱟᱢ ᱞᱮᱱ ᱨᱮ ᱚᱱᱟ ᱨᱮᱭᱟᱜ ᱪᱷᱩᱣᱟᱹᱛ ᱪᱟᱵᱟ ᱠᱟᱜ ᱨᱮᱭᱟᱜ ᱮᱢ ᱠᱟᱹᱢᱤ ᱠᱟᱱᱟ᱾ ᱱᱚᱣᱟ ᱠᱟᱹᱢᱤ ᱫᱚ ᱟᱹᱰᱤ ᱱᱟᱯᱟᱭ ᱠᱟᱹᱢᱤ ᱠᱟᱱᱟ, ᱫᱷᱚᱨᱚᱢ ᱨᱮᱭᱟᱜ ᱜᱮᱢ ᱠᱟᱹᱢᱤ ᱠᱟᱱᱟ᱾ ᱱᱤᱭᱟᱹ ᱛᱟᱭᱚᱢ ᱡᱟᱦᱟᱸᱭ ᱚᱲᱟᱜ ᱨᱮᱢ ᱪᱟᱞᱟᱜ ᱠᱷᱟᱱ ᱫᱚ ᱟᱫᱚ ᱢᱮᱛᱟ ᱠᱚᱢ, ᱡᱟᱦᱟᱸ ᱛᱤᱥᱚᱜ ᱜᱮ ᱜᱤᱫᱽᱨᱟᱹ ᱠᱚᱦᱚᱸ ᱡᱩᱫᱤ ᱮᱸᱜᱟᱛ ᱠᱩᱠᱷᱤ ᱠᱷᱚᱱ ᱟᱬᱜᱚᱱ ᱞᱟᱦᱟᱨᱮ ᱡᱚᱠᱷᱚᱱ ᱩᱱᱤ ᱟᱭᱳ ᱦᱚᱲ ᱚᱨᱟ ᱥᱚᱨᱟᱜᱼᱟᱭ, ᱩᱱᱨᱮ ᱩᱱᱤ ᱟᱭᱳᱣᱟᱜ ᱯᱟᱨᱠᱚᱢ ᱨᱮ ᱯᱩᱱᱭᱟ ᱠᱚᱴᱷᱮ ᱨᱮ ᱢᱤᱢᱤᱫᱴᱟᱝ ᱠᱟᱛᱮ ᱜᱩᱨᱤᱡ ᱰᱩᱸᱵᱩᱜ ᱟᱨ ᱯᱩᱱᱭᱟ ᱠᱚᱴᱷᱮ ᱞᱟᱛᱟᱨ ᱨᱮ ᱜᱮ ᱱᱟᱣᱟ ᱟᱫᱣᱟ ᱦᱳᱲᱳ ᱠᱚ ᱪᱩᱨᱩᱡ ᱢᱟ ᱟᱨ ᱠᱚ ᱮᱢᱟᱦᱟᱜ ᱢᱟ᱾ ᱟᱢ ᱫᱚ ᱩᱱᱤᱭᱟᱜ ᱪᱷᱩᱣᱟᱹᱛ ᱯᱷᱮᱨᱟᱣ ᱞᱟᱜᱟᱱ ᱛᱮ ᱚᱱᱟ ᱚᱲᱟᱜ ᱠᱚᱫᱚ ᱜᱩᱨᱤᱡ ᱛᱮ ᱯᱷᱟᱨᱪᱟ ᱢᱮᱛᱟ ᱠᱚᱢ ᱟᱨ ᱟᱢ ᱫᱚ ᱩᱱᱤ ᱜᱤᱫᱽᱨᱟᱹᱣᱟᱜ ᱱᱟᱨ ᱫᱚ 1 ᱴᱟᱠᱟ ᱯᱩᱭᱥᱟᱹ ᱡᱚᱠᱷᱟ ᱛᱮ ᱩᱜᱽᱞᱤ ᱥᱟᱨ ᱛᱮ ᱜᱮᱫ ᱛᱟᱭ ᱢᱮ ᱟᱨ ᱚᱱᱟ ᱥᱟᱨ ᱫᱚ ᱵᱟᱸᱫᱷ ᱠᱷᱚᱱ ᱟᱹᱨᱩᱵ ᱟᱹᱜᱩᱭ ᱢᱮ᱾ ᱚᱱᱟ ᱚᱲᱟᱜ ᱨᱮᱭᱟᱜ ᱪᱷᱩᱣᱟᱹᱛ ᱯᱷᱮᱨᱟᱣ ᱞᱟᱜᱟᱱ ᱛᱮᱫᱚ ᱟᱫᱣᱟ ᱪᱟᱣᱞᱮ ᱨᱮᱭᱟᱜ ᱦᱚᱞᱚᱝ ᱫᱟᱜ ᱛᱮᱜᱮ ᱚᱲᱟᱜ ᱨᱮᱫᱚ ᱤᱨᱪᱤ ᱟᱹᱪᱩᱨ ᱢᱮ ᱟᱨ ᱩᱱᱤ ᱜᱤᱫᱽᱨᱟᱹ ᱟᱨ ᱮᱸᱜᱟᱛ ᱠᱚᱲᱟᱢ ᱨᱮ ᱤᱨᱪᱤ ᱟᱹᱠᱤᱱ ᱢᱮ ᱟᱨ ᱚᱲᱟᱜ ᱦᱚᱲ ᱦᱚᱸ ᱡᱚᱛᱚ ᱜᱮ ᱤᱨᱪᱤ ᱟᱠᱚ ᱢᱮ᱾ ᱠᱚᱲᱟ ᱠᱚᱫᱚ ᱠᱚᱲᱟᱢ ᱨᱮᱭᱟᱜ ᱡᱚᱡᱚᱢ ᱫᱷᱟᱨᱮ ᱦᱟᱸᱥᱞᱤ ᱡᱟᱝ ᱨᱮ ᱟᱨ ᱠᱩᱲᱤ ᱠᱚᱫᱚ ᱞᱮᱸᱜᱟ ᱫᱷᱟᱨᱮ ᱠᱚᱲᱟᱢ ᱨᱮᱭᱟᱜ ᱦᱟᱸᱥᱞᱤ ᱡᱟᱝ ᱨᱮ ᱤᱨᱪᱤ ᱟᱠᱚ ᱢᱮ᱾ ᱚᱱᱟ ᱩᱜᱽᱞᱤ ᱥᱟᱨ ᱫᱚ ᱩᱱᱤ ᱜᱤᱫᱽᱨᱟᱹᱣᱟᱜ ᱜᱤᱛᱤᱡ ᱯᱟᱨᱠᱚᱢ ᱵᱚᱦᱚᱜ ᱯᱟᱦᱴᱟ ᱨᱮᱠᱚ ᱵᱤᱫ ᱟᱭ ᱢᱟ᱾ ᱠᱚᱲᱟ ᱜᱤᱫᱽᱨᱟᱹ ᱠᱷᱟᱱ ᱫᱚ ᱡᱚᱡᱚᱢ ᱯᱟᱦᱴᱟ ᱨᱮ ᱟᱨ ᱠᱩᱲᱤ ᱜᱤᱫᱽᱨᱟᱹ ᱠᱷᱟᱱ ᱵᱚᱦᱚᱜ ᱨᱮᱭᱟᱜ ᱞᱮᱸᱜᱟ ᱯᱟᱦᱴᱟ ᱨᱮ ᱵᱤᱫ ᱟᱭ ᱢᱟᱠᱚ ᱟᱹᱣᱨᱤ ᱪᱟᱪᱚ ᱦᱟᱹᱵᱤᱡ ᱜᱮ᱾ ᱟᱨ ᱢᱮᱛᱟ ᱠᱚᱢ, ᱤᱧ ᱫᱚ ᱟᱞᱚᱯᱮ ᱠᱚᱭᱚᱜ ᱜᱚᱜ ᱠᱟᱹᱧᱟ, ᱤᱫᱤ ᱟᱹᱜᱩ ᱤᱧ ᱯᱮ, ᱠᱟᱹᱢᱤ ᱫᱚᱧ ᱠᱟᱹᱢᱤ ᱠᱟᱜ ᱜᱮᱭᱟ᱾ ᱩᱱᱤ ᱨᱟᱡᱟᱭᱤᱡ ᱠᱚᱲᱟ ᱜᱤᱫᱽᱨᱟᱹ ᱫᱚᱭ ᱦᱟᱨᱟᱭᱮᱱᱟᱭ, ᱵᱟᱯᱞᱟ ᱩᱢᱮᱨ ᱦᱚᱸ ᱦᱩᱭᱮᱱ ᱛᱟᱭᱟ᱾ ᱨᱟᱡᱟ ᱫᱚ ᱩᱱᱤ ᱜᱤᱫᱽᱨᱟᱹᱣᱟᱜ ᱡᱟᱦᱟᱸ ᱵᱟᱫᱷᱚᱠ ᱥᱮ ᱢᱚᱨᱚᱱ ᱯᱤᱲᱟᱹ ᱛᱟᱦᱮᱸ ᱠᱟᱱᱟ, ᱚᱱᱟ ᱫᱚ ᱵᱟᱭ ᱠᱟᱴᱟᱣ ᱦᱚᱪᱚ ᱞᱮᱫ ᱛᱟᱭᱟ᱾ ᱛᱟᱭᱚᱢ ᱤᱱᱠᱟᱹ ᱛᱮᱜᱮ ᱵᱟᱯᱞᱟ ᱠᱟᱹᱢᱤ ᱥᱮᱴᱮᱨᱮᱱ ᱛᱟᱭᱟ᱾ ᱠᱟᱹᱢᱤ ᱠᱚ ᱥᱟᱹᱦᱤ ᱡᱩᱦᱤ ᱠᱮᱜᱼᱟ᱾ ᱤᱱᱟᱹ ᱛᱟᱠ ᱨᱮ ᱛᱟᱹᱨᱩᱵ ᱦᱚᱸᱭ ᱦᱮᱡ ᱮᱱᱟᱭ ᱟᱨ ᱩᱱᱤ ᱛᱟᱹᱨᱩᱵ ᱫᱚᱠᱚ ᱴᱷᱩ ᱜᱚᱡ ᱠᱮᱫᱮᱭᱟ᱾ ᱠᱷᱟᱱ ᱛᱟᱹᱨᱩᱵ ᱫᱚ ᱪᱟᱦᱟᱵ ᱠᱟᱛᱮ ᱜᱮ ᱜᱚᱡ ᱮᱱᱟᱭ᱾ ᱟᱫᱚ ᱜᱚᱡ ᱠᱟᱛᱮ ᱢᱤᱫ ᱥᱮᱫ ᱨᱮᱠᱚ ᱫᱚᱦᱚ ᱟᱠᱟᱫᱮᱭᱟ᱾ ᱵᱟᱯᱞᱟ ᱠᱟᱹᱢᱤ ᱯᱩᱨᱟᱹᱣ ᱮᱱᱟ᱾ ᱤᱱᱟᱹ ᱛᱟᱭᱚᱢ ᱩᱱᱤ ᱨᱟᱡᱟ ᱦᱚᱯᱚᱱ ᱫᱚ ᱩᱱᱤ ᱛᱟᱹᱨᱩᱵ ᱧᱮᱧᱮᱞᱮ ᱦᱮᱡ ᱮᱱᱟᱭ᱾ ᱧᱮᱞ ᱠᱮᱫᱮᱭᱟᱭ᱾ ᱩᱱᱨᱮ ᱩᱱᱤ ᱨᱟᱡᱟ ᱦᱚᱯᱚᱱᱮ ᱢᱮᱱ ᱠᱮᱜᱼᱟᱭ, "ᱟᱢ ᱛᱟᱹᱨᱩᱵ ᱠᱤ ᱤᱧᱮᱢ ᱡᱚᱢᱤᱧᱟ ᱢᱮᱱᱛᱮ ᱟᱢ ᱱᱤᱛᱚᱜ ᱪᱟᱦᱟᱵ ᱠᱟᱛᱮ ᱜᱮᱢ ᱜᱚᱡ ᱮᱱᱟ ᱥᱮ? ᱱᱚᱣᱟ ᱢᱚᱪᱟ ᱛᱮᱢ ᱡᱚᱢᱤᱧᱟ?" ᱢᱮᱱᱛᱮ ᱟᱫᱚ ᱢᱚᱪᱟ ᱨᱮᱭ ᱛᱷᱤᱭᱟᱹ ᱠᱮᱫᱮᱭᱟᱭ᱾ ᱫᱮ ᱮᱱᱠᱷᱟᱱ ᱢᱟ ᱩᱱᱤ ᱨᱟᱡᱟ ᱦᱚᱯᱚᱱ ᱫᱚ ᱩᱱᱤ ᱛᱟᱹᱨᱩᱵ ᱢᱚᱪᱟ ᱨᱮ ᱡᱟᱸᱜᱟ ᱛᱟᱭ ᱢᱟ ᱨᱮᱰᱮᱫ ᱮᱱᱟ, ᱵᱟᱭ ᱚᱪᱚᱜ ᱛᱟᱭᱟ᱾ ᱩᱱᱤ ᱨᱟᱡᱟ ᱦᱚᱯᱚᱱ ᱫᱚ ᱤᱱᱟᱹ ᱨᱮᱜᱮᱭ ᱜᱚᱡ ᱩᱛᱟᱹᱨ ᱮᱱᱟᱭ᱾ ᱤᱱᱟᱹ ᱛᱟᱭᱚᱢ ᱩᱱᱤ ᱨᱟᱡᱟ ᱫᱚ ᱜᱩᱨᱩ ᱠᱚᱴᱷᱮᱱᱮ ᱧᱮᱞ ᱦᱚᱪᱚ ᱠᱮᱫᱟᱭ᱾ ᱩᱱᱨᱮ ᱵᱟᱲᱟᱭ ᱠᱮᱜᱼᱟᱭ, ᱱᱚᱣᱟ ᱫᱚ ᱨᱟᱡᱟ ᱵᱟᱲᱟᱭ ᱠᱟᱛᱮ ᱨᱮᱦᱚᱸ ᱚᱱᱟ ᱨᱮ ᱵᱟᱭ ᱢᱮᱫ ᱞᱩᱛᱩᱨᱟᱫᱟᱭ᱾ ᱚᱱᱟ ᱫᱚ ᱡᱚᱱᱢᱚ ᱨᱮᱭᱟᱜ ᱯᱤᱲᱟᱹ ᱛᱟᱦᱮᱸ ᱠᱟᱱ ᱛᱟᱭᱟ᱾ ᱛᱟᱹᱨᱩᱵ ᱫᱚᱭ ᱜᱚᱡ ᱟᱠᱟᱱᱟᱭ, ᱢᱮᱱᱠᱷᱟᱱ ᱡᱚᱡᱚᱢ ᱯᱤᱲᱟᱹ ᱨᱤᱱᱤᱡ ᱵᱟᱹᱜᱩᱫ ᱫᱚᱭ ᱛᱟᱦᱮᱸ ᱠᱟᱱ ᱜᱮᱭᱟᱭ᱾ ᱨᱟᱡᱟ ᱫᱚ ᱩᱱᱤ ᱫᱷᱟᱹᱭ ᱟᱭᱳ ᱫᱚ ᱢᱟᱹᱱ ᱟᱨ ᱟᱡᱟᱜ ᱡᱚᱛᱷᱟᱛ ᱠᱩᱲᱟᱹᱭ ᱦᱚᱸ ᱵᱟᱭ ᱮᱢᱟ ᱫᱮ ᱛᱟᱦᱮᱸᱜᱼᱟ᱾ ᱱᱚᱣᱟ ᱠᱟᱛᱷᱟ ᱫᱚ ᱫᱤᱥᱚᱢ ᱦᱚᱲ ᱠᱚ ᱵᱟᱲᱟᱭ ᱠᱮᱜᱼᱟ, ᱟᱫᱚ ᱠᱚ ᱥᱚᱱᱛᱚᱨ ᱮᱱᱟ᱾ ᱚᱱᱟᱛᱮ ᱫᱷᱟᱹᱭ ᱟᱭᱳ ᱫᱚ ᱵᱚᱱ ᱤᱫᱤ ᱟᱹᱜᱩ ᱠᱚᱣᱟ ᱟᱨ ᱡᱚᱛᱷᱟᱛ ᱠᱩᱲᱟᱹᱭ ᱵᱚᱱ ᱮᱢᱟ ᱟᱠᱚᱣᱟ᱾ ᱜᱤᱫᱽᱨᱟᱹ ᱡᱟᱱᱟᱢᱚᱜ ᱚᱠᱛᱚ ᱦᱟᱱᱮ ᱡᱮ ᱜᱩᱨᱤᱡ ᱟᱭᱳᱣᱟᱜ ᱯᱩᱱ ᱠᱚᱬ ᱠᱚᱨᱮ ᱞᱟᱛᱟᱨ ᱨᱮᱵᱚ ᱮᱢ ᱫᱚ ᱟᱨ ᱯᱩᱱ ᱠᱚᱬ ᱠᱚᱴᱷᱮ ᱨᱮ ᱟᱫᱣᱟ ᱦᱳᱲᱳ ᱵᱚᱱ ᱮᱢ ᱫᱚ, ᱩᱱᱠᱤᱱ ᱫᱚᱠᱤᱱ ᱵᱚᱸᱜᱟ ᱠᱟᱱᱟ᱾ ᱵᱷᱚᱜᱽᱵᱚᱛᱤ ᱟᱨ ᱞᱩᱠᱷᱤ ᱟᱭᱳᱣᱟᱜ ᱟᱸᱡᱽᱞᱮ ᱨᱮᱜᱮ ᱩᱱᱤ ᱱᱟᱣᱟ ᱜᱤᱫᱽᱨᱟᱹ ᱫᱚ ᱵᱚᱥᱢᱚᱛᱟᱭ ᱞᱮᱵᱮᱫᱟᱭ᱾ ᱟᱫᱚ ᱩᱱᱤ ᱪᱮᱛᱟᱱ ᱨᱮ ᱪᱤᱞᱤ ᱦᱚᱸ ᱵᱟᱝ ᱠᱚ ᱩᱭᱩᱝ ᱪᱩᱰᱩᱜᱚᱜᱼᱟ ᱟᱨ ᱩᱱᱤ ᱜᱤᱫᱽᱨᱟᱹ ᱦᱟᱜ ᱡᱚᱱᱚᱢ ᱨᱮᱭᱟᱜ ᱯᱤᱲᱟᱹ ᱠᱚᱫᱚ ᱵᱟᱝ ᱦᱩᱭᱩᱜ ᱛᱟᱭᱟ᱾ ᱮᱱᱛᱮ ᱨᱮᱦᱚᱸ ᱜᱤᱫᱽᱨᱟᱹ ᱦᱟᱜ ᱚᱱᱠᱟᱱ ᱯᱤᱲᱟᱹ ᱦᱩᱭᱩᱜ ᱠᱷᱟᱱ ᱫᱚ ᱯᱟᱸᱡᱟ ᱜᱚᱴᱟ ᱠᱟᱛᱮ ᱯᱤᱲᱟᱹ ᱫᱚ ᱠᱟᱴᱟᱣ ᱦᱚᱪᱚ ᱜᱮ ᱱᱟᱯᱟᱭᱟ᱾ ᱱᱚᱣᱟ ᱢᱟᱹᱱᱢᱤ ᱡᱤᱭᱚᱱ ᱨᱮᱫᱚ ᱟᱹᱰᱤ ᱞᱮᱠᱟᱱ ᱥᱚᱢᱚᱭ ᱥᱚᱢᱚᱭ ᱠᱚᱨᱮ ᱯᱤᱲᱟᱹ ᱨᱮᱭᱟᱜ ᱦᱚᱭ ᱦᱤᱸᱥᱤᱫ ᱠᱚᱦᱚᱸ ᱞᱟᱜᱟᱣ ᱜᱮᱭᱟ᱾ ᱚᱱᱟ ᱫᱚ ᱠᱟᱴᱟᱣ ᱤᱫᱤ ᱠᱟᱜ ᱦᱩᱭᱩᱜᱼᱟ᱾ ᱚᱱᱟ ᱨᱮᱫᱚ ᱢᱚᱱᱮ ᱨᱮ ᱚᱦᱚᱝ ᱠᱟᱨ ᱠᱟᱛᱷᱟ ᱫᱚ ᱵᱟᱝ ᱞᱟᱹᱠᱛᱤ ᱠᱟᱱᱟ᱾ ᱟᱢ ᱡᱟᱦᱟᱸ ᱡᱟᱹᱛᱤ ᱥᱟᱶᱛᱟ ᱨᱮᱢ ᱡᱟᱱᱟᱢ ᱟᱠᱟᱱᱟ, ᱚᱱᱟ ᱡᱟᱹᱛᱤ ᱥᱟᱶᱛᱟ ᱥᱟᱶᱦᱮᱫ ᱨᱮᱭᱟᱜ ᱥᱮᱨᱣᱟ ᱫᱚ ᱟᱸᱫᱷᱟ ᱯᱟᱹᱛᱭᱟᱹᱣ ᱦᱚᱲ ᱠᱚ ᱢᱮᱛᱟᱜ ᱨᱮᱦᱚᱸ, ᱟᱢ ᱫᱚ ᱚᱱᱟ ᱨᱮᱭᱟᱜ ᱥᱮᱨᱣᱟ ᱢᱟᱱᱟᱣ ᱵᱟᱛᱟᱣ ᱠᱟᱛᱮ ᱛᱟᱦᱮᱸ ᱞᱮᱱᱠᱷᱟᱱ ᱫᱚ ᱯᱟᱨᱟᱝᱜᱚᱛ ᱮᱢ ᱧᱟᱢ ᱜᱮᱭᱟ ᱟᱨ ᱪᱟᱸᱫᱚ ᱫᱟᱭᱟᱛᱮ ᱥᱟᱶᱛᱟ ᱨᱮᱢ ᱡᱤᱭᱟᱹᱲ ᱫᱚᱦᱚᱭ ᱜᱮᱭᱟ᱾ ᱚᱱᱟ ᱞᱮᱠᱟᱛᱮ ᱟᱵᱚᱣᱟᱜ ᱥᱟᱶᱛᱟ ᱨᱮ ᱡᱟᱦᱟᱸ ᱛᱤᱱᱟᱹᱜ ᱱᱮᱜ ᱱᱤᱭᱚᱢ ᱟᱹᱨᱤᱪᱟᱹᱞᱤ ᱥᱟᱶᱦᱮᱫ ᱨᱮ ᱠᱟᱹᱢᱤ ᱠᱟᱱᱟ, ᱱᱚᱣᱟ ᱠᱚᱫᱚ ᱟᱵᱚᱣᱟᱜ ᱢᱤᱫᱴᱟᱝ ᱯᱟᱹᱨᱥᱤ ᱩᱯᱨᱩᱢ ᱠᱟᱱᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱡᱚᱛᱚ ᱠᱚ ᱢᱩᱪᱟᱹᱫ ᱡᱚᱦᱟᱨ᱾